ᱯᱳᱭᱞᱳ ᱠᱩᱠᱞᱤ, All India Santali Writer Association ᱫᱚ ᱚᱠᱟ ᱥᱟᱞ ᱨᱮ ᱵᱮᱨᱮᱫ ᱟᱠᱟᱱᱟ? ᱱᱚᱣᱟ ᱨᱮᱱᱟᱜ ᱛᱮᱞᱟ ᱫᱚ ᱦᱩᱭᱩᱜᱼᱟ 1987 ᱥᱮᱨᱢᱟ ᱨᱮ, 1987 ᱥᱟᱞ ᱨᱮ᱾ 2 ᱱᱚᱢᱵᱚᱨ ᱠᱩᱠᱞᱤ, ᱥᱟᱹᱜᱩᱱ ᱮᱱᱟ ᱥᱚᱦᱟᱜᱽ ᱫᱩᱞᱟᱹᱲ ᱥᱟᱱᱛᱟᱲᱤ ᱥᱤᱱᱮᱢᱟ ᱨᱤᱱᱤᱡ ᱰᱟᱭᱨᱮᱠᱴᱚᱨ ᱫᱚ ᱚᱠᱚᱭ? ᱚᱯᱥᱮᱱ ᱨᱮ ᱢᱮᱱᱟᱜ ᱠᱚᱣᱟ ᱯᱨᱮᱢ ᱢᱟᱱᱰᱤ, ᱯᱟᱨᱟᱣ ᱦᱮᱢᱵᱨᱚᱢ, ᱫᱚᱥᱨᱚᱛᱷ ᱦᱟᱸᱥᱫᱟ ᱥᱮ ᱚᱡᱤᱛ ᱵᱮᱱᱟᱨᱡᱤ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜᱼᱟ ᱚᱯᱥᱮᱱ ᱚᱜ ᱨᱮᱱᱟᱜ ᱫᱚᱥᱨᱚᱛᱷ ᱦᱟᱸᱥᱫᱟ ᱜᱚᱢᱠᱮ᱾ 3 ᱱᱚᱢᱵᱚᱨ ᱠᱩᱠᱞᱤ ᱢᱮᱱᱟᱜ ᱟᱠᱟᱫᱮᱭᱟ, ᱡᱚ ᱟᱨ ᱵᱟᱦᱟ ᱢᱤᱫ ᱜᱮ ᱧᱮᱞᱚᱜᱼᱟ ᱠᱩᱫᱩᱢ ᱨᱮᱱᱟᱜ ᱢᱟᱱᱮ ᱫᱚ ᱪᱮᱫ? ᱚᱯᱥᱮᱱ ᱩᱞ, ᱠᱟᱱᱴᱷᱟᱲ, ᱛᱟᱞᱮ ᱟᱨ ᱠᱷᱤᱡᱩᱨ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱛ ᱨᱮᱱᱟᱜ ᱠᱟᱱᱴᱷᱟᱲ᱾ 4 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱠᱚᱪᱮ ᱠᱟᱬᱵᱟ ᱯᱩᱛᱷᱤ ᱫᱚ ᱪᱮᱫ ᱯᱩᱛᱷᱤ ᱠᱟᱱᱟ? ᱚᱯᱥᱮᱱ ᱨᱮ ᱢᱮᱱᱟᱜᱼᱟ ᱚᱱᱚᱬᱦᱮ ᱯᱩᱛᱷᱤ, ᱠᱟᱹᱦᱱᱤ ᱯᱩᱛᱷᱤ, ᱜᱟᱢᱟᱢ ᱯᱩᱛᱷᱤ ᱥᱮ ᱜᱟᱭᱟᱱ ᱯᱩᱛᱷᱤ ᱠᱟᱱᱟ᱾ ᱱᱚᱣᱟ ᱨᱮᱱᱟᱜ ᱟᱥᱚᱞ ᱛᱮᱞᱟ ᱫᱚ ᱦᱩᱭᱩᱜᱼᱟ ᱚᱯᱥᱮᱱ ᱚᱝ ᱨᱮᱱᱟᱜ ᱜᱟᱭᱟᱱ ᱯᱩᱛᱷᱤ ᱠᱟᱱᱟ᱾ 5 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱨᱮᱰᱤᱭᱳ ᱨᱮᱱᱟᱜ ᱥᱟᱱᱛᱟᱲᱤ ᱫᱚ ᱪᱮᱫ? ᱚᱯᱥᱮᱱ ᱥᱮᱨᱢᱟ ᱥᱟᱰᱮ, ᱥᱮᱨᱢᱟ ᱥᱮᱨᱮᱧ, ᱥᱮᱨᱢᱟ ᱟᱲᱟᱝ ᱥᱮ ᱥᱮᱨᱢᱟ ᱨᱩ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱ ᱛᱟᱢᱟ ᱚᱯᱥᱮᱱ ᱚᱜ ᱨᱤᱱᱤᱡ ᱥᱮᱨᱢᱟ ᱟᱲᱟᱝ᱾ 6 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱥᱟᱱᱛᱟᱲ ᱥᱟᱶᱛᱟ ᱨᱮ ᱵᱟᱵᱟ ᱵᱟᱝ ᱛᱟᱦᱮᱱ ᱨᱮᱫᱚ ᱚᱠᱚᱭᱟᱜ ᱯᱟᱹᱨᱤᱥᱮ ᱧᱟᱢᱟ? ᱥᱟᱱᱛᱟᱲ ᱥᱟᱶᱛᱟ ᱨᱮ ᱵᱟᱵᱟ ᱵᱟᱝ ᱛᱟᱦᱮᱱ ᱨᱮᱫᱚ ᱚᱠᱚᱭᱟᱜ ᱯᱟᱹᱨᱤᱥᱮ ᱧᱟᱢᱟ? ᱚᱯᱥᱮᱱ ᱮᱸᱜᱟᱛᱟᱜ, ᱢᱟᱹᱡᱷᱤᱭᱟᱜ, ᱡᱚᱜᱽ ᱢᱟᱹᱡᱷᱤᱭᱟᱜ ᱥᱮ ᱟᱯᱚᱱ ᱠᱩᱥᱤ᱾ ᱱᱤᱭᱟᱹ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱚᱠ ᱨᱮᱱᱟᱜ ᱡᱚᱜᱽ ᱢᱟᱹᱡᱷᱤᱭᱟᱜ᱾ 7 ᱱᱚᱢᱵᱚᱨ ᱠᱩᱠᱞᱤ, 7 ᱱᱚᱢᱵᱚᱨ ᱠᱩᱠᱞᱤ ᱨᱮ ᱢᱮᱱᱟᱜᱼᱟ, ᱟᱠᱟᱥᱵᱟᱱᱤ ᱠᱳᱞᱠᱟᱛᱟ ᱠᱷᱚᱱ ᱛᱟᱨᱟ ᱜᱷᱚᱱᱴᱟ ᱨᱮᱭᱟᱜ ᱥᱟᱱᱛᱟᱲᱤ ᱜᱟᱭᱟᱱ ᱩᱪᱷᱟᱹᱱ ᱚᱠᱟ ᱥᱟᱞ ᱠᱷᱚᱱ ᱮᱛᱚᱦᱚᱵ ᱟᱠᱟᱱᱟ? ᱚᱯᱥᱮᱱ 1977 ᱥᱮᱨᱢᱟ ᱨᱮ, 1981 ᱥᱮᱨᱢᱟ ᱠᱷᱚᱱ, 1983 ᱥᱮᱨᱢᱟ ᱠᱷᱚᱱ ᱥᱮ 1989 ᱥᱮᱨᱢᱟ ᱠᱷᱚᱱ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱛ ᱨᱤᱱᱤᱡ 1981 ᱥᱮᱨᱢᱟ, ᱢᱮᱱᱫᱚ 1981 ᱥᱟᱞ ᱠᱷᱚᱱ᱾ 8 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱦᱩᱞ ᱮᱠᱥᱯᱨᱮᱥ ᱴᱨᱮᱱ ᱫᱚ ᱚᱠᱟ ᱠᱷᱚᱱ ᱚᱠᱟ ᱦᱮᱡ ᱥᱮᱱᱚᱜᱼᱟ? ᱚᱯᱥᱮᱱ ᱨᱮ ᱢᱮᱱᱟᱜᱼᱟ ᱵᱷᱚᱜᱽᱱᱟᱰᱤ ᱠᱷᱚᱱ ᱫᱩᱢᱠᱟ, ᱥᱤᱣᱲᱤ ᱠᱷᱚᱱ ᱨᱟᱸᱪᱤ, ᱥᱮ ᱥᱤᱣᱲᱤ ᱠᱷᱚᱱ ᱦᱟᱣᱲᱟ, ᱥᱮ ᱵᱟᱨᱦᱟᱣᱟ ᱠᱷᱚᱱ ᱫᱩᱢᱠᱟ᱾ ᱤᱧᱟᱹᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱠ ᱨᱮᱱᱟᱜ ᱥᱤᱣᱲᱤ ᱠᱷᱚᱱ ᱦᱟᱣᱲᱟ᱾ 9 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱜᱳᱵᱤᱱᱫᱚ ᱪᱚᱱᱫᱨᱚ ᱢᱟᱹᱡᱷᱤᱭᱟᱜ ᱱᱟᱞᱦᱟ ᱯᱚᱛᱚᱵ ᱫᱚ ᱚᱠᱟ ᱥᱮᱨᱢᱟ ᱥᱟᱦᱤᱛᱛᱚ ᱮᱠᱟᱰᱮᱢᱤ ᱥᱤᱨᱯᱟᱹᱭ ᱧᱟᱢ ᱟᱠᱟᱫᱟ? ᱚᱯᱥᱮᱱ ᱨᱮ ᱢᱮᱱᱟᱜᱼᱟ 2014, 2016, 2017, 2013᱾ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱛ ᱨᱮᱱᱟᱜ 2016 ᱥᱟᱞ ᱨᱮ, ᱢᱮᱱᱫᱚ 2016 ᱥᱮᱨᱢᱟ ᱨᱮ᱾ 10 ᱱᱚᱢᱵᱚᱨ ᱠᱩᱠᱞᱤ, ᱥᱟᱱᱛᱟᱲᱤ ᱜᱟᱭᱟᱱ ᱨᱤᱱᱤᱡ ᱯᱳᱭᱞᱳ ᱚᱵᱷᱤᱱᱮᱛᱨᱤ ᱫᱚ ᱚᱠᱚᱭ? ᱚᱯᱥᱮᱱ ᱨᱮ ᱢᱮᱱᱟᱜᱼᱟ ᱥᱩᱥᱤᱞ ᱴᱩᱰᱩ, ᱢᱤᱱᱟᱠᱠᱷᱤ ᱥᱚᱨᱮᱱ, ᱯᱩᱥᱯᱚᱞᱚᱛᱟ ᱢᱩᱨᱢᱩ, ᱚᱵᱚᱱᱤᱢᱟᱞᱟ ᱢᱟᱱᱰᱤ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱤᱱᱤᱡ ᱚᱵᱚᱱᱤᱢᱟᱞᱟ ᱢᱟᱱᱰᱤ᱾ 11 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱥᱤᱢ ᱜᱚᱛᱚᱢ ᱨᱮᱱᱟᱜ ᱢᱟᱱᱮ ᱫᱚ ᱪᱮᱫ? ᱚᱯᱥᱮᱱ ᱪᱤᱱᱤ, ᱵᱩᱞᱩᱝ, ᱮᱸᱜᱟᱛ ᱛᱚᱣᱟ ᱥᱮ ᱜᱩᱲ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱛ ᱨᱮᱱᱟᱜ ᱵᱩᱞᱩᱝ᱾ 12 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱥᱚᱭᱞᱮᱱ ᱴᱩᱰᱩ ᱫᱚ ᱚᱠᱟ ᱠᱷᱮᱞ ᱥᱟᱶ ᱡᱚᱯᱲᱟᱣ ᱢᱮᱱᱟᱭᱟ? ᱚᱯᱥᱮᱱ ᱨᱟᱜᱽᱵᱤ, ᱯᱷᱩᱴᱵᱚᱞ, ᱦᱚᱠᱤ ᱥᱮ ᱵᱮᱥᱵᱚᱞ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜᱼᱟ ᱨᱟᱜᱽᱵᱤ᱾ 13 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱩᱢ, ᱥᱟᱹᱨᱫᱤ ᱟᱨ ᱵᱟᱥᱠᱮ ᱚᱠᱟ ᱥᱟᱶ ᱡᱚᱯᱲᱟᱣ ᱢᱮᱱᱟᱜᱼᱟ? ᱚᱯᱥᱮᱱ ᱵᱟᱦᱟ, ᱥᱚᱦᱨᱟᱭ, ᱥᱟᱠᱨᱟᱛ ᱥᱮ ᱵᱟᱯᱞᱟ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜᱼᱟ ᱚᱯᱥᱮᱱ ᱚ ᱨᱮᱱᱟᱜ ᱵᱟᱦᱟ ᱥᱟᱶ᱾ 14 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱥᱟᱱᱛᱟᱲᱤ ᱱᱟᱣᱟ ᱥᱮᱨᱢᱟ ᱫᱚ ᱛᱤᱥ ᱠᱷᱚᱱ ᱮᱛᱚᱦᱚᱵᱚᱜᱼᱟ? ᱚᱯᱥᱮᱱ ᱪᱟᱹᱛ, ᱵᱟᱹᱭᱥᱟᱹᱠᱷ, ᱡᱷᱮᱸᱴ, ᱢᱟᱜᱽ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱝ, ᱢᱟᱜᱽ ᱵᱚᱸᱜᱟ ᱠᱷᱚᱡ᱾ 15 ᱱᱚᱢᱵᱚᱨ ᱠᱩᱠᱞᱤ, ᱯᱩᱠᱷᱩᱨᱤᱭᱟᱹ ᱥᱮᱨᱮᱧ ᱯᱩᱛᱷᱤ ᱛᱤᱱᱟᱹᱜ ᱥᱟᱞ ᱨᱮ ᱩᱪᱷᱟᱹᱱ ᱟᱠᱟᱱᱟ? ᱚᱯᱥᱮᱱ ᱨᱮ ᱢᱮᱱᱟᱜᱼᱟ 1845, 1873, 1890, 1883᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱤᱱᱤᱡ 1883 ᱥᱟᱞ, ᱢᱟᱱᱮ ᱫᱚ 1883 ᱥᱮᱨᱢᱟ ᱠᱷᱚᱱ᱾ 16 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱜᱩᱱᱟᱱ ᱥᱟᱵᱟᱫ ᱚᱠᱟᱴᱟᱜ ᱫᱚ ᱵᱟᱝ ᱠᱟᱱᱟ? ᱜᱩᱱᱟᱱ ᱥᱟᱵᱟᱫ ᱚᱠᱟᱴᱟᱝ ᱫᱚ ᱵᱟᱝ ᱠᱟᱱᱟ? ᱛᱮᱞᱟ ᱚᱯᱥᱮᱱ ᱨᱮ ᱢᱮᱱᱟᱜᱼᱟ ᱢᱟᱹᱨᱤᱪ, ᱦᱟᱲᱦᱟᱫ, ᱡᱮᱞᱮᱧ, ᱦᱟᱹᱨᱭᱟᱹᱲ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱢᱟᱹᱨᱤᱪ᱾ ᱤᱱᱟᱹ ᱯᱚᱨ 17 ᱱᱚᱢᱵᱚᱨ ᱠᱩᱠᱞᱤ ᱨᱮᱫᱚ ᱢᱮᱱᱟᱜ ᱟᱠᱟᱫᱮᱭᱟ, ᱥᱟᱹᱫᱷᱩ ᱨᱟᱢᱪᱟᱸᱫᱽ ᱢᱩᱨᱢᱩ ᱡᱟᱦᱟᱸ ᱪᱤᱠᱤᱭ ᱵᱮᱱᱟᱣ ᱞᱮᱫᱟ, ᱚᱱᱟ ᱨᱮᱭᱟᱜ ᱧᱩᱛᱩᱢ ᱫᱚ ᱪᱮᱫ? ᱚᱯᱥᱮᱱ ᱚᱞ ᱪᱤᱠᱤ, ᱢᱚᱡᱽ ᱫᱟᱸᱫᱷᱮᱨ ᱪᱤᱠᱤ, ᱢᱚᱡᱽ ᱫᱟᱸᱫᱷᱮᱨ ᱟᱸᱠ, ᱢᱚᱡᱽ ᱥᱟᱸᱫᱷᱮᱨ ᱟᱸᱠ ᱟᱨ ᱢᱚᱡᱽ ᱫᱟᱸᱫᱷᱮᱨ ᱟᱸᱠ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱮᱱᱟᱜ ᱢᱚᱡᱽ ᱫᱟᱸᱫᱷᱮᱨ ᱟᱸᱠ᱾ 18 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱠᱷᱮᱨᱣᱟᱞ ᱵᱚᱝᱥᱚ ᱫᱷᱚᱨᱚᱢ ᱯᱩᱛᱷᱤ ᱫᱚ ᱚᱠᱚᱭᱮ ᱚᱞ ᱟᱠᱟᱫᱟ? ᱚᱯᱥᱮᱱ ᱨᱟᱹᱜᱷᱩᱱᱟᱛᱷ ᱢᱩᱨᱢᱩ, ᱨᱟᱢᱪᱟᱸᱫᱽ ᱴᱩᱰᱩ ᱥᱮ ᱨᱟᱢᱫᱟᱥ ᱴᱩᱰᱩ ᱥᱮ ᱯᱤ ᱳ ᱵᱳᱰᱤᱝ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜᱼᱟ ᱚᱯᱥᱮᱱ ᱚᱜ ᱨᱮᱱᱟᱜ ᱨᱟᱢᱫᱟᱥ ᱴᱩᱰᱩ ᱜᱚᱢᱠᱮ᱾ 19 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱥᱮᱨᱣᱟ ᱞᱮᱠᱟᱛᱮ ᱵᱟᱞᱟ ᱮᱨᱟ ᱫᱚ ᱵᱟᱞᱟ ᱚᱲᱟᱜ ᱨᱮ ᱪᱮᱫ ᱛᱟᱱᱟᱜ ᱮᱠᱟᱞ ᱡᱚᱴᱮᱫ ᱢᱟᱱᱟ ᱜᱮᱭᱟ? ᱚᱯᱥᱮᱱ ᱰᱷᱤᱝᱠᱤ, ᱛᱷᱟᱹᱨᱤ ᱵᱟᱹᱴᱤ, ᱪᱩᱞᱦᱟᱹ ᱫᱟᱠᱟ ᱴᱩᱠᱩᱡ ᱥᱮ ᱚᱠᱟᱴᱟᱜ ᱦᱚᱸ ᱵᱟᱝ᱾ ᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱜ ᱨᱮᱱᱟᱜ ᱪᱩᱞᱦᱟᱹ ᱫᱟᱠᱟ ᱴᱩᱠᱩᱡ᱾ 20 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱵᱤᱨ ᱵᱟᱡᱟᱞ ᱫᱚᱠᱚ ᱤᱫᱤ ᱞᱮᱫᱮᱭᱟ᱾ ᱚᱯᱥᱮᱱ ᱟᱞᱤᱯᱩᱨ ᱡᱮᱞᱟᱛᱮ, ᱫᱩᱢᱠᱟ ᱡᱮᱞᱟᱛᱮ, ᱵᱚᱦᱚᱨᱚᱢᱯᱩᱨ ᱡᱮᱞᱟᱛᱮ ᱥᱮ ᱥᱮ ᱥᱤᱣᱲᱤ ᱡᱮᱞᱟᱛᱮ? ᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱤᱱᱤᱡ ᱥᱤᱣᱲᱤ ᱡᱮᱞᱟᱛᱮ᱾ ᱢᱟ ᱛᱚᱵᱮ ᱛᱮᱦᱮᱧᱟᱜ ᱠᱩᱠᱞᱤ ᱫᱚ ᱱᱤᱰᱮ ᱛᱚᱠᱚ ᱜᱮ ᱛᱟᱦᱮᱸ ᱠᱟᱱᱟ᱾ ᱟᱨᱚ ᱵᱚᱱ ᱧᱟᱯᱟᱢᱟ ᱫᱚᱥᱟᱨ ᱟᱨ ᱢᱤᱫᱴᱟᱝ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱡᱚᱦᱟᱨ᱾